like I'm floating through. ᱚᱰᱚᱠ ᱱᱟᱦᱟᱜ ᱵᱚ ᱪᱟᱨ ᱪᱟᱠᱟ ᱜᱟᱹᱰᱤ, ᱟᱹᱰᱤ ᱞᱚᱜᱚᱱ ᱜᱮ ᱱᱟᱦᱟᱜ ᱵᱚ ᱚᱰᱚᱠᱚᱜᱼᱟ ᱪᱟᱨ ᱪᱟᱠᱟ ᱜᱟᱹᱰᱤ᱾ ᱜᱟᱯᱟ ᱢᱮᱭᱟᱝ ᱠᱷᱟᱱ ᱜᱮ ᱚᱱᱟ ᱤᱱᱰᱤᱠᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱢᱮᱱᱟᱜ ᱞᱮᱭᱟ ᱛᱟᱵᱚᱱ ᱵᱮᱝᱜᱚᱞ ᱫᱤᱥᱚᱢ, ᱢᱮᱱᱫᱚ ᱯᱩᱨᱩᱞᱤᱭᱟᱹ ᱰᱤᱥᱴᱨᱤᱠᱴ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱚᱡᱳᱫᱽᱫᱷᱟ᱾ ᱟᱫᱚ ᱜᱮᱢ ᱠᱷᱮᱞ ᱜᱮᱞᱮ ᱦᱮᱡ ᱞᱮᱱᱟ, ᱟᱫᱚ ᱦᱮᱨᱟᱭᱮᱱᱟᱞᱮ ᱯᱮᱱᱟᱞᱴᱤ ᱛᱮ ᱮᱦᱚᱵ ᱨᱮᱜᱮ᱾ ᱟᱹᱰᱤ ᱫᱩᱠ ᱨᱮᱱᱟᱜ ᱥᱤᱱ ᱛᱟᱵᱚᱱ᱾ ᱟᱨ ᱯᱩᱨᱟᱹ ᱢᱟᱱᱮ ᱵᱮᱰᱞᱟᱠ ᱜᱮ ᱱᱟᱦᱟᱜ ᱪᱟᱹᱞᱩ ᱟᱠᱟᱱᱟ᱾ ᱛᱤᱥ ᱪᱚ ᱱᱟᱦᱟᱜ ᱞᱮ ᱫᱟᱲᱮᱭᱟᱜᱼᱟ, ᱚᱱᱟ ᱫᱚ ᱟᱞᱮ ᱦᱚᱸ ᱵᱟᱞᱮ ᱵᱟᱰᱟᱭᱟ᱾ ᱢᱟᱱᱮ ᱟᱹᱰᱤ ᱵᱮᱰᱞᱟᱠ ᱜᱮ, ᱪᱮᱫ ᱪᱚᱝ ᱠᱷᱟᱨᱟᱯ ᱟᱠᱟᱱᱟ, ᱪᱮᱫ ᱠᱚ ᱵᱷᱟᱹᱰᱩᱣᱟᱹ ᱟᱠᱟᱫ ᱞᱮᱭᱟ, ᱮᱱᱛᱮᱫ ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱮᱠᱪᱩᱭᱮᱞᱤ ᱡᱟᱦᱟᱱᱟᱜ ᱵᱟᱝ ᱡᱟᱦᱟᱱᱟᱜ ᱪᱮᱠᱟ ᱟᱠᱟᱱ ᱜᱮᱭᱟ᱾ ᱟᱹᱰᱤ ᱵᱮᱥ ᱠᱷᱮᱞ ᱠᱟᱛᱮᱫ ᱦᱚᱸ ᱦᱮᱨᱟᱣ ᱦᱩᱭᱩᱜ ᱠᱟᱱ ᱜᱮᱭᱟ, ᱪᱮ ᱵᱟᱝ ᱵᱚᱠᱚᱧ? ᱦᱳᱭ, ᱟᱨ ᱦᱮᱸ? ᱟᱨ ᱧᱮᱞ ᱢᱮ, ᱡᱟᱦᱟᱸ ᱛᱤᱱᱟᱹᱜ ᱯᱞᱮᱭᱟᱨ ᱠᱚ ᱚᱱᱠᱟ ᱜᱮᱠᱚ ᱠᱷᱮᱞᱮᱜᱼᱟ, ᱫᱟᱲᱮᱭᱟᱜ ᱠᱟᱱᱟ ᱠᱚ, ᱟᱞᱮ ᱠᱷᱟᱱ ᱢᱟ ᱫᱟᱲᱮ ᱜᱮ ᱵᱟᱞᱮ ᱫᱟᱲᱮ ᱫᱟᱲᱮᱭᱟᱜ ᱠᱟᱱᱟ᱾ ᱟᱹᱰᱤ ᱫᱩᱠ ᱵᱩᱡᱷᱟᱹᱜ ᱠᱟᱱᱟ, ᱡᱟᱦᱟᱱᱟᱜ ᱵᱟᱝ ᱡᱟᱦᱟᱱᱟᱜ ᱪᱮᱠᱟ ᱟᱠᱟᱱ ᱜᱮᱭᱟ᱾ ᱟᱫᱚ ᱱᱤᱛᱚᱜ ᱫᱚ ᱱᱟᱦᱟᱜ ᱞᱮ ᱨᱩᱣᱟᱹᱲᱟ᱾ ᱟᱨ ᱪᱤᱠᱟᱹ, ᱱᱤᱛᱚᱜ ᱢᱟ ᱦᱮᱨᱟᱭᱮᱱᱟᱞᱮ, ᱢᱟᱱᱮ ᱡᱳ ᱨᱟᱥᱛᱟ ᱨᱮ ᱟᱥᱤ ᱛᱷᱤᱱᱩ ᱵᱚᱱᱫᱷᱩ, ᱥᱮ ᱨᱟᱥᱛᱟ ᱨᱮ ᱯᱷᱮᱨᱱᱩ, ᱩᱰᱤᱭᱟ ᱢᱮᱱ ᱠᱟᱛᱷᱟ ᱛᱮ᱾ ᱟᱪᱪᱷᱟ ᱵᱚᱠᱚᱧ, ᱟᱫᱚ ᱱᱚᱣᱟ ᱫᱚ ᱛᱮᱦᱮᱧ ᱫᱚ ᱯᱷᱟᱭᱱᱮᱞ ᱢᱟᱦᱟ ᱫᱤᱱ ᱠᱟᱱᱟ ᱱᱟᱦᱟᱜ, ᱱᱚᱣᱟ ᱡᱟᱦᱟᱸ ᱨᱮ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ᱾ ᱟᱫᱚ ᱚᱱᱟ ᱦᱤᱥᱟᱹᱵ ᱛᱮ ᱱᱟᱦᱟᱜ ᱯᱩᱨᱟᱹ ᱛᱮᱦᱮᱧ ᱫᱚ ᱢᱮᱞᱟ ᱞᱮᱠᱟ ᱞᱟᱜᱟᱣ ᱠᱟᱱᱟ ᱛᱟᱵᱚᱱ, ᱯᱩᱨᱟᱹ ᱯᱟᱵᱽᱞᱤᱠ ᱠᱚ ᱯᱩᱨᱟᱹ ᱠᱚ ᱵᱷᱤᱲ ᱟᱠᱟᱱᱟ᱾ ᱟᱫᱚ ᱟᱞᱮ ᱦᱚᱸ ᱠᱤᱪᱷᱩ ᱞᱮ ᱫᱟᱬᱟ ᱵᱟᱲᱟ ᱧᱚᱜᱮᱜᱼᱟ, ᱦᱮᱨᱟ ᱢᱟᱞᱮ ᱦᱮᱨᱟᱭᱮᱱᱟ᱾ ᱟᱨ ᱱᱤᱛᱚᱜ ᱫᱚ ᱜᱮᱢ ᱫᱚ ᱱᱟᱦᱟᱜ ᱠᱤᱪᱷᱩ 4-5 ᱫᱤᱱ ᱜᱮᱯ ᱯᱚᱨᱮ ᱱᱟᱦᱟᱜ ᱟᱞᱮ ᱞᱮ ᱠᱷᱮᱞᱟ᱾ ᱱᱤᱛᱚᱜ ᱜᱟᱯᱟ ᱢᱮᱭᱟᱝ ᱠᱚᱫᱚ ᱜᱮᱢ ᱠᱚᱫᱚ ᱵᱟᱹᱪᱩᱜᱼᱟ, ᱟᱫᱚ ᱨᱮᱥᱴ ᱱᱟᱦᱟᱜ ᱢᱮᱱᱟᱜᱼᱟ᱾ ᱟᱫᱚ ᱮᱱᱠᱷᱟᱱ ᱟᱨ ᱪᱮᱫ ᱞᱮ ᱪᱮᱠᱟᱭᱟ? ᱱᱤᱛᱚᱜ ᱱᱚᱣᱟ ᱫᱤᱥᱚᱢ ᱦᱮᱡ ᱟᱠᱟᱱᱟᱞᱮ ᱩᱱᱟᱹᱜ ᱥᱟᱺᱜᱤᱧ ᱫᱤᱥᱚᱢ ᱠᱷᱚᱱᱟᱜ, ᱟᱫᱚ ᱠᱟᱹᱴᱤᱡ ᱱᱚᱣᱟ ᱫᱤᱥᱚᱢ ᱠᱚ ᱧᱮᱞ ᱵᱟᱲᱟ ᱧᱚᱜ ᱦᱩᱭᱩᱜ ᱠᱟᱱᱟ᱾ ᱟᱨ ᱟᱹᱰᱤ ᱵᱮᱥ ᱫᱤᱥᱚᱢ ᱠᱟᱱᱟ ᱱᱚᱣᱟ ᱚᱡᱳᱫᱽᱫᱷᱟ ᱫᱤᱥᱚᱢ ᱦᱚᱸ᱾ ᱟᱫᱚ ᱵᱚᱠᱚᱧ ᱛᱮᱠᱚ ᱠᱚ ᱫᱩᱲᱩᱵ ᱵᱟᱲᱟ ᱧᱚᱜ ᱠᱟᱱᱟ᱾ ᱵᱚᱠᱚᱧ ᱜᱮ ᱞᱟᱹᱭ ᱧᱚᱜ ᱢᱮ᱾ ᱟᱨ ᱵᱚᱠᱚᱧ ᱮ ᱢᱮᱱᱟ, ᱤᱧ ᱫᱚ ᱱᱚᱣᱟ ᱫᱤᱥᱚᱢ ᱨᱮ ᱢᱤᱫᱴᱟᱝ ᱵᱟᱹᱦᱩᱧ ᱧᱟᱢ ᱢᱮᱭᱟ ᱟᱨ ᱤᱫᱤ ᱛᱟᱨᱟᱭᱟᱹᱧ, ᱚᱱᱠᱟ ᱱᱚᱣᱟ ᱫᱤᱥᱚᱢ ᱟᱹᱰᱤ ᱡᱳᱨᱤᱧ ᱠᱩᱥᱤᱭᱟᱜ ᱠᱟᱱᱟ᱾ ᱟᱫᱚ ᱵᱚᱠᱚᱧ, ᱥᱟᱹᱨᱤ ᱜᱮ? ᱦᱳᱭ, ᱤᱫᱤ ᱦᱩᱭᱩᱜᱼᱟ ᱚᱱᱛᱮ ᱫᱚ᱾ ᱦᱮᱸ? ᱱᱚᱣᱟ ᱫᱤᱥᱚᱢ ᱨᱮᱱ ᱠᱩᱲᱤᱢ ᱠᱩᱥᱤᱭᱟᱜ ᱠᱚᱣᱟ? ᱦᱮᱸ? ᱛᱚᱵᱮ ᱧᱮᱞ ᱡᱟᱹᱜᱤ ᱠᱚᱢ ᱟᱢ ᱵᱟᱠᱷᱨᱟ᱾ ᱧᱮᱞ ᱡᱩᱫᱤ ᱦᱩᱭᱩᱜᱼᱟ᱾ ᱦᱮᱸ? ᱦᱳᱭ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱱᱚᱜᱼᱚᱭ ᱱᱚᱝᱠᱟ ᱱᱟᱦᱟᱜ ᱛᱟᱵᱚᱱ᱾ ᱟᱫᱚ ᱴᱷᱤᱠ ᱜᱮᱭᱟ, ᱢᱟ, ᱴᱟᱭᱤᱢ ᱢᱟ ᱱᱤᱛᱚᱜ ᱥᱟᱰᱮᱭᱮᱱᱟ 2:35, ᱟᱨ ᱨᱩᱣᱟᱹᱲᱟ ᱱᱟᱦᱟᱜ ᱞᱮ ᱥᱟᱰᱮ, ᱢᱟᱱᱮ, 3 ᱯᱟᱠᱷᱟ ᱯᱟᱹᱠᱤ ᱱᱟᱦᱟᱜ ᱞᱮ ᱱᱚᱰᱮ ᱠᱷᱚᱱᱟᱜ ᱞᱮ ᱚᱰᱚᱠᱚᱜᱼᱟ᱾ ᱟᱨ ᱴᱟᱴᱟ ᱱᱟᱦᱟᱜ ᱞᱮ ᱥᱮᱴᱮᱨᱚᱜᱼᱟ, ᱢᱟᱱᱮ, 6 ᱵᱟᱡᱮ ᱠᱚᱫᱚ ᱱᱟᱦᱟᱜ ᱦᱩᱭ ᱜᱚᱫᱚᱜᱼᱟ᱾ ᱟᱨ ᱛᱮᱦᱮᱧ ᱜᱮ ᱱᱟᱦᱟᱜ ᱤᱧ ᱫᱚ ᱚᱲᱟᱜ ᱫᱚ ᱱᱟᱦᱟᱜ ᱤᱧ ᱨᱩᱣᱟᱹᱲᱟ ᱛᱟᱵᱚᱱ᱾ ᱟᱫᱚ ᱴᱷᱤᱠ ᱜᱮᱭᱟ, ᱢᱟ᱾ ᱫᱟᱫᱟ, ᱟᱢ ᱥᱟᱛᱮ ᱯᱷᱳᱴᱳ ᱟᱹᱞᱤᱧ ᱠᱟᱹᱴᱤᱡ᱾ ᱯᱷᱳᱴᱳ? ᱦᱮᱸ᱾ ᱟᱪᱪᱷᱟ, ᱴᱷᱤᱠ ᱜᱮᱭᱟ, ᱛᱚᱵᱮ ᱯᱷᱳᱴᱳ ᱟᱵᱚ᱾ ᱟᱨ ᱤᱭᱟᱹ ᱫᱚ, ᱚᱠᱟᱨᱮᱱ ᱠᱟᱱᱟ ᱯᱮ? ᱟᱞᱮ ᱟᱡᱚᱫᱤᱭᱟᱹ᱾ ᱟᱡᱚᱫᱤᱭᱟᱹ, ᱱᱚᱰᱮ ᱠᱷᱚᱱᱟᱜ ᱛᱤᱱᱟᱹᱜ ᱥᱟᱺᱜᱤᱧᱟ? ᱦᱮᱸ, ᱱᱚᱰᱮ ᱠᱷᱚᱱᱟᱜ ᱫᱚ 10 ᱠᱤᱞᱳᱢᱤᱴᱟᱨ ᱜᱟᱱ ᱦᱩᱭᱩᱜᱼᱟ᱾ 10 ᱠᱤᱞᱳᱢᱤᱴᱟᱨ ᱜᱟᱱ, ᱦᱮᱸ, ᱟᱪᱪᱷᱟ᱾ ᱢᱟᱛᱠᱚᱢᱰᱤ ᱢᱟᱹᱡᱷᱤ᱾ ᱟᱫᱚ ᱱᱚᱰᱮ ᱯᱷᱩᱴᱵᱚᱞ ᱠᱷᱮᱞ ᱧᱮᱞ ᱜᱮᱯᱮ ᱦᱮᱡ ᱞᱮᱱᱟ ᱪᱮ ᱱᱚᱝᱠᱟ ᱦᱤᱥᱟᱹᱵ? ᱦᱮᱸ, ᱧᱮᱞ ᱦᱚᱸ ᱟᱨ ᱯᱷᱩᱴᱵᱚᱞ ᱠᱷᱮᱞ ᱦᱚᱸ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ ᱛᱚᱵᱮ᱾ ᱦᱩᱭᱱᱟ᱾ ᱟᱨ ᱛᱟᱵᱚᱱ ᱱᱤᱛᱚᱜ ᱫᱚ ᱱᱟᱦᱟᱜ ᱯᱩᱨᱟᱹᱯᱩᱨᱤ ᱥᱮᱴᱮᱨ ᱩᱛᱟᱹᱨ ᱦᱩᱭᱱᱟ ᱵᱮᱝᱜᱚᱞ ᱫᱤᱥᱚᱢ ᱠᱷᱚᱱᱟᱜ ᱱᱚᱣᱟ ᱟᱞᱮ ᱡᱚᱱᱚᱢ ᱫᱤᱥᱚᱢ ᱢᱮᱱᱫᱚ ᱳᱰᱤᱥᱟ ᱫᱤᱥᱚᱢ, ᱯᱩᱨᱟᱹ ᱨᱟᱭᱨᱚᱝᱯᱩᱨ ᱱᱚᱣᱟ ᱨᱮᱞᱣᱮ ᱥᱴᱮᱥᱚᱱ ᱱᱟᱦᱟᱜ᱾ ᱟᱨ ᱦᱚᱞᱟ ᱢᱟᱞᱮ ᱟᱹᱭᱩᱵ ᱩᱛᱟᱹᱨ ᱮᱱᱟ, ᱮᱱᱠᱷᱟᱱ ᱦᱚᱞᱟ ᱫᱚ ᱦᱟᱛᱟ ᱨᱮᱜᱮ ᱵᱟᱥᱟ ᱦᱩᱭᱱᱟ᱾ ᱤᱧ ᱢᱮᱱᱟ ᱦᱚᱞᱟ ᱜᱮ ᱱᱟᱦᱟᱜ ᱚᱲᱟᱜ ᱤᱧ ᱥᱮᱱᱚᱜᱼᱟ, ᱦᱚᱞᱟ ᱵᱟᱹᱧ ᱥᱮᱱ ᱫᱟᱲᱮᱭᱟᱫᱟ᱾ ᱟᱫᱚ ᱱᱤᱛᱚᱜ ᱩᱛᱟᱹᱨ ᱨᱟᱭᱨᱚᱝᱯᱩᱨ ᱤᱧ ᱥᱮᱴᱮᱨᱚᱜ ᱠᱟᱱᱟ᱾ ᱟᱨ ᱱᱚᱰᱮ ᱠᱷᱚᱱᱟᱜ ᱫᱚ ᱱᱟᱦᱟᱜ ᱵᱟᱭᱤᱠ ᱛᱤᱧ ᱥᱮᱱᱚᱜᱼᱟ᱾ ᱟᱨ ᱵᱟᱭᱤᱠ ᱫᱚ ᱱᱟᱦᱟᱜ, ᱤᱧᱟᱹᱜ ᱵᱟᱭᱤᱠ ᱫᱚ ᱴᱟᱴᱟ ᱥᱮᱱᱚᱜ ᱡᱚᱠᱷᱚᱱ ᱱᱩᱭ ᱡᱚᱴᱟᱣ ᱠᱚᱲᱟ ᱴᱷᱮᱱ ᱜᱤᱧ ᱵᱟᱹᱜᱤ ᱞᱟᱜᱼᱟ ᱱᱟᱦᱟᱜ, ᱱᱚᱣᱟ ᱦᱟᱛᱟ ᱥᱮᱱᱚᱜ ᱡᱚᱠᱷᱚᱱ᱾ ᱱᱩᱭ ᱡᱚᱴᱟᱣ ᱠᱚᱲᱟ ᱢᱟ ᱱᱟᱦᱟᱜ ᱱᱩᱭ ᱤᱭᱟᱹ ᱠᱟᱱᱟᱭ, ᱫᱤᱱᱮᱥ ᱠᱟᱱᱟᱭ, ᱢᱟᱱᱮ ᱢᱟᱭᱟᱝ ᱦᱟᱹᱴᱤᱧ ᱵᱚᱭᱦᱟ᱾ ᱟᱨ ᱡᱟᱦᱟᱸ ᱛᱤᱱᱨᱤᱧ ᱯᱷᱳᱱᱟᱭᱟ ᱤᱱ ᱨᱮᱜᱮ ᱥᱮᱴᱮᱨᱚᱜᱼᱟ, ᱜᱩᱡᱩᱜ ᱵᱩᱨᱩᱜ ᱟᱨ ᱥᱩᱠ ᱫᱩᱠ ᱚᱥᱩᱵᱤᱫᱷᱟ ᱵᱮᱲᱟ ᱨᱮ᱾ ᱟᱫᱚ ᱢᱤᱫᱴᱟᱝ ᱢᱤᱥ ᱠᱚᱞ ᱜᱮ ᱥᱮᱱ ᱞᱮᱱᱟ ᱱᱩᱭ ᱴᱷᱮᱱ, ᱟᱫᱚ ᱴᱷᱤᱠᱟᱹ ᱧᱟᱢ ᱠᱮᱜᱼᱟᱭ᱾ ᱟᱫᱚ ᱥᱚᱸᱜᱮ ᱛᱚ ᱫᱟᱹᱲ ᱠᱟᱛᱮ, ᱦᱮᱸ, ᱢᱟᱱᱮ ᱜᱟᱹᱰᱤ ᱥᱴᱟᱨᱴ ᱠᱟᱛᱮ ᱰᱤᱜᱽᱞᱟᱹ ᱰᱤᱜᱽᱞᱤ᱾ ᱰᱤᱜᱽᱞᱟᱹ ᱰᱤᱜᱽᱞᱤ᱾ ᱟᱫᱚ ᱧᱩᱛᱩᱢ ᱫᱚ ᱱᱟᱦᱟᱜ ᱛᱚ ᱫᱤᱱᱮᱥ ᱠᱩᱢᱟᱨ ᱴᱩᱰᱩ᱾ ᱟᱨ ᱵᱤᱪ ᱵᱤᱪ ᱨᱮ ᱟᱯ ᱴᱩ ᱰᱮᱴ ᱠᱟᱹᱴᱤᱡ ᱱᱩᱭ ᱦᱚᱸᱧ ᱫᱮᱠᱷᱟᱣ ᱧᱚᱜ ᱟᱯᱮᱭᱟ, ᱵᱟᱠᱷᱟᱱ ᱯᱮ ᱦᱤᱲᱤᱧ ᱪᱟᱵᱟᱭᱟ ᱪᱮ, ᱚᱱᱟ ᱠᱷᱟᱹᱛᱤᱨ ᱛᱮ ᱧᱩᱛᱩᱢ ᱦᱚᱸᱧ ᱞᱟᱹᱭ ᱧᱚᱜ ᱟᱯᱮ ᱠᱟᱱᱟ, ᱫᱤᱱᱮᱥ ᱠᱩᱢᱟᱨ ᱴᱩᱰᱩ᱾ ᱵᱮᱥ ᱴᱷᱤᱠ ᱩᱭᱦᱟᱹᱨ ᱠᱟᱜ ᱯᱮ ᱱᱟᱦᱟᱜ᱾ ᱟᱫᱚ ᱵᱮᱥ ᱛᱮᱜᱮᱢ ᱥᱮᱴᱮᱨ ᱮᱱᱟ ᱵᱟᱝ? ᱵᱮᱥ ᱛᱮᱜᱮᱧ ᱥᱮᱴᱮᱨ ᱮᱱᱟ᱾ ᱟᱫᱚ ᱱᱤᱛᱚᱜ ᱫᱚ ᱱᱟᱦᱟᱜ ᱚᱲᱟᱜ ᱥᱮᱴᱮᱨ ᱦᱩᱭᱩᱜᱼᱟ ᱛᱟᱵᱚᱱ᱾ ᱟᱫᱚ ᱱᱤᱛᱚᱜ ᱴᱟᱭᱤᱢ ᱫᱚ ᱱᱟᱦᱟᱜ ᱥᱟᱰᱮᱭᱮᱱᱟ 9:22, ᱟᱨ ᱚᱲᱟᱜ ᱠᱚᱨᱮ ᱦᱚᱸ ᱠᱟᱹᱢᱤ ᱡᱟᱸᱜᱟ ᱢᱮᱱᱟᱜ ᱤᱫᱤ ᱛᱮ ᱱᱟᱦᱟᱜ ᱤᱧ ᱛᱮᱦᱮᱧ ᱫᱚ ᱚᱲᱟᱜ ᱥᱮᱱ ᱦᱩᱭᱩᱜ ᱠᱟᱱ ᱜᱮᱭᱟ ᱛᱟᱵᱚᱱ᱾ ᱢᱟᱜ ᱢᱚᱬᱮ ᱦᱚᱸ ᱛᱟᱞᱮ ᱥᱮᱴᱮᱨ ᱩᱛᱟᱹᱨ ᱟᱠᱟᱱᱟ, ᱠᱟᱹᱢᱤ ᱦᱚᱨᱟ ᱠᱚ ᱟᱹᱰᱤ ᱰᱷᱮᱨ ᱵᱟᱹᱠᱤ ᱢᱮᱱᱟᱜ ᱜᱮᱭᱟ᱾ ᱟᱨ ᱚᱱᱟ ᱦᱤᱥᱟᱹᱵ ᱛᱮ ᱛᱮᱦᱮᱧ ᱦᱚᱸ ᱠᱷᱮᱞᱳ ᱛᱟᱦᱮᱸ ᱞᱮᱱ ᱜᱮᱭᱟ ᱦᱟᱱᱟ ᱠᱩᱸᱫᱩᱲᱤᱭᱟᱹ ᱥᱮᱫ ᱨᱮ, ᱟᱫᱚ ᱵᱟᱝ ᱥᱮᱱ ᱦᱩᱭᱩᱜ ᱠᱟᱱᱟ᱾ ᱟᱨ ᱚᱱᱮ ᱚᱱᱠᱟ ᱱᱟᱦᱟᱜ ᱵᱮᱰ ᱞᱟᱠ ᱠᱚᱜᱮ ᱥᱮᱱᱚᱜ ᱠᱟᱱᱟ, ᱟᱨ ᱚᱠᱚᱭ ᱪᱚᱠᱚ ᱵᱷᱟᱹᱰᱩᱣᱟᱹ ᱟᱠᱟᱫ ᱞᱮᱭᱟ, ᱵᱟᱠᱷᱟᱱ ᱡᱟᱦᱟᱱᱟᱜ ᱪᱮᱫ ᱪᱚᱝ ᱠᱚᱲᱚ ᱱᱚᱲᱚ ᱵᱷᱤᱛᱟᱹᱨ ᱵᱷᱤᱛᱟᱹᱨ ᱛᱮ ᱢᱮᱱᱟᱜᱼᱟ᱾ ᱫᱩᱱᱤᱭᱟᱹ ᱢᱟ ᱵᱟᱨ ᱯᱨᱚᱠᱟᱨ ᱫᱩᱱᱤᱭᱟᱹ ᱠᱟᱱᱟ ᱛᱟᱵᱚᱱ, ᱢᱟᱱᱮ ᱥᱟᱢᱱᱟ ᱡᱟᱦᱟᱸᱢ ᱧᱮᱞᱟ ᱟᱨ ᱯᱞᱟᱥ ᱵᱷᱤᱛᱟᱹᱨ ᱛᱮᱦᱚᱸ, ᱵᱷᱤᱛᱟᱹᱨᱟᱜ ᱫᱚ ᱵᱟᱢ ᱧᱮᱞ ᱧᱟᱢᱟ᱾ ᱟᱫᱚ ᱵᱷᱤᱛᱟᱹᱨ ᱦᱚᱸ ᱱᱮᱛᱟᱨ ᱢᱟ ᱟᱹᱰᱤ ᱫᱩᱭ ᱱᱚᱢᱵᱚᱨ ᱠᱟᱨᱵᱟᱨ ᱯᱟᱪᱮ᱾ ᱟᱫᱚ ᱪᱮᱫ ᱪᱚᱝ ᱪᱮᱠᱟ ᱟᱠᱟᱱ ᱜᱮᱭᱟ ᱠᱚᱲᱚ ᱱᱚᱲᱚ ᱵᱷᱤᱛᱟᱹᱨ ᱵᱷᱤᱛᱟᱹᱨ ᱛᱮ, ᱵᱟᱠᱷᱟᱱ ᱵᱮᱥ ᱠᱷᱮᱞ ᱠᱟᱛᱮᱫ ᱦᱚᱸ ᱦᱮᱨᱟᱣ ᱦᱩᱭᱩᱜ ᱠᱟᱱᱟ᱾ ᱟᱫᱚ ᱴᱷᱤᱠ ᱜᱮᱭᱟ, ᱟᱫᱚ ᱛᱮᱦᱮᱧᱟᱜ ᱠᱷᱮᱞ ᱢᱟ ᱵᱟᱹᱧ ᱥᱮᱱ ᱫᱟᱲᱮᱭᱟᱜ ᱠᱟᱱᱟ, ᱟᱨ ᱢᱟᱜ ᱢᱚᱬᱮ ᱦᱚᱸ ᱱᱟᱦᱟᱜ ᱥᱮᱴᱮᱨ ᱮᱱᱟ ᱪᱮ, ᱮᱱᱠᱷᱟᱱ ᱚᱱᱟ ᱦᱤᱥᱟᱹᱵ ᱛᱮ ᱚᱲᱟᱜ ᱤᱧ ᱥᱮᱱᱚᱜ ᱠᱟᱱ ᱜᱮᱭᱟ᱾ ᱠᱷᱮᱞ ᱠᱚᱢᱟ ᱱᱤᱛᱚᱜ ᱢᱟ ᱠᱷᱮᱞ ᱥᱤᱡᱤᱱ ᱠᱟᱱᱟ, ᱠᱷᱮᱞ ᱢᱟ ᱛᱟᱦᱮᱱ ᱠᱟᱱ ᱜᱮᱭᱟ᱾ ᱟᱹᱰᱤ ᱯᱮᱲᱟ ᱠᱚ ᱯᱩᱨᱟᱹ ᱯᱮ ᱱᱮᱣᱛᱟ ᱟᱠᱟᱫ ᱠᱚᱣᱟ ᱡᱟᱠ ᱡᱚᱢᱚᱠ? ᱦᱳᱭ, ᱯᱮᱲᱟ ᱠᱚ ᱱᱮᱣᱛᱟ ᱵᱟᱲᱟ ᱦᱩᱭᱩᱜ ᱠᱟᱱ ᱜᱮᱭᱟ᱾ ᱯᱮᱲᱟ ᱠᱚ ᱵᱟᱢ ᱱᱮᱣᱛᱟ ᱠᱚ ᱠᱷᱟᱱ ᱢᱟ ᱵᱟᱭ ᱜᱟᱱᱚᱜᱼᱟ᱾ ᱟᱨ ᱱᱩᱭ ᱯᱟᱨᱴᱤ ᱵᱟᱠᱷᱨᱟ ᱢᱟ ᱱᱟᱦᱟᱜ ᱥᱯᱮᱥᱟᱞ ᱠᱟᱨᱰ ᱪᱷᱟᱯᱟ ᱦᱩᱭᱩᱜ ᱠᱟᱱᱟ, ᱚᱲᱟᱜ ᱫᱚ ᱯᱩᱨᱟᱹᱧ ᱥᱮᱴᱮᱨ ᱦᱚᱴᱚ ᱠᱟᱜᱼᱟ᱾ ᱟᱨ ᱤᱧ ᱪᱮᱫ ᱫᱟᱭᱤᱛᱛᱚ ᱨᱤᱧ ᱛᱟᱦᱮᱱ ᱠᱟᱱᱟ ᱵᱟᱹᱴᱤ? ᱟᱢ? ᱦᱳᱭ᱾ ᱟᱢ ᱫᱚ ᱯᱟᱨᱴᱤ ᱚᱱᱟ ᱤᱭᱟᱹ ᱜᱮ᱾ ᱦᱮᱸ, ᱠᱟᱴᱚᱯ ᱢᱟ᱾ ᱟᱨ ᱱᱚᱜᱼᱚᱭ ᱱᱚᱝᱠᱟ ᱛᱟᱵᱚᱱ ᱨᱟᱭᱨᱚᱝᱯᱩᱨ ᱨᱮᱞᱣᱮ ᱥᱴᱮᱥᱚᱱ ᱫᱚ᱾ ᱢᱟᱲᱟᱝ ᱢᱟᱲᱟᱝ ᱫᱚ ᱛᱟᱦᱮᱸᱫ ᱵᱚᱥ ᱠᱚᱛᱮ ᱜᱮ ᱦᱤᱡᱩᱜ ᱥᱮᱱᱚᱜ ᱦᱩᱭᱩᱜᱼᱟ ᱴᱟᱴᱟ ᱵᱟᱡᱟᱨ ᱥᱮᱫ ᱠᱚ ᱥᱮᱱᱚᱜ ᱡᱚᱠᱷᱟᱜ ᱠᱚᱫᱚ᱾ ᱟᱫᱚ ᱱᱤᱛᱚᱜ ᱫᱚ ᱴᱨᱮᱱ ᱥᱩᱵᱤᱫᱷᱟ ᱟᱠᱟᱫᱟᱭ ᱛᱟᱵᱚᱱ, ᱮᱱᱠᱷᱟᱱ ᱫᱚ ᱵᱚᱥ ᱛᱮ ᱵᱟᱭ ᱦᱤᱡᱩᱜ ᱥᱟᱱᱟ ᱠᱟᱱᱟ, ᱚᱱᱟ ᱦᱤᱥᱟᱹᱵ ᱛᱮ ᱱᱟᱦᱟᱜ ᱴᱨᱮᱱ ᱛᱮᱜᱮ ᱦᱤᱡᱩᱜ ᱥᱮᱱᱚᱜ ᱦᱩᱭᱩᱜ ᱠᱟᱱᱟ᱾ ᱟᱨ ᱵᱟᱭᱤᱠ ᱛᱮᱦᱚᱸᱧ ᱥᱮᱱᱚᱜ ᱜᱮᱭᱟ ᱛᱟᱦᱮᱸᱫ ᱴᱟᱴᱟ, ᱟᱫᱚ ᱵᱟᱭᱤᱠ ᱛᱮᱦᱚᱸ ᱟᱹᱲᱤᱥ ᱫᱷᱟᱨᱟᱧ ᱵᱩᱡᱷᱟᱹᱣᱟ, ᱨᱳᱰ ᱠᱚᱦᱚᱸ ᱠᱷᱟᱨᱟᱯ ᱜᱮᱭᱟ, ᱮᱱᱛᱮ ᱵᱟᱠᱚ ᱡᱩᱛᱨᱟᱹᱣ ᱠᱟᱜᱼᱟ, ᱵᱟᱠᱚ ᱨᱤᱯᱮᱭᱟᱨᱤᱝ ᱠᱟᱜᱼᱟ᱾ ᱟᱫᱚ ᱱᱚᱜᱼᱚ ᱱᱚᱝᱠᱟ ᱛᱟᱵᱚᱱ ᱨᱮᱞᱣᱮ ᱥᱴᱮᱥᱚᱱ ᱠᱟᱱᱟ᱾ ᱮᱠᱞᱟ ᱜᱮᱢ ᱦᱮᱡ ᱟᱠᱟᱱᱟ ᱯᱟᱹᱴᱤ? ᱦᱳᱭ, ᱵᱟᱹᱦᱩ ᱠᱚᱫᱚ ᱵᱟᱹᱧ ᱟᱹᱜᱩ ᱞᱮᱫ ᱠᱚᱣᱟ, ᱮᱠᱞᱟ ᱜᱤᱧ ᱦᱮᱡ ᱮᱱᱟ᱾ ᱟᱨ ᱵᱟᱹᱦᱩ ᱫᱚ ᱪᱮᱫᱟᱜ ᱵᱟᱢ ᱟᱹᱜᱩ ᱞᱮᱫ ᱠᱚᱣᱟ? ᱟᱨ ᱜᱟᱹᱰᱤ ᱨᱮ ᱵᱟᱵᱚ ᱥᱟᱦᱚᱵ ᱫᱚ ᱯᱟᱪᱮ, ᱱᱚᱣᱟ ᱦᱩᱰᱤᱧ ᱜᱟᱹᱰᱤ, ᱚᱱᱟᱛᱮ ᱵᱟᱢ ᱟᱹᱜᱩ ᱛᱚᱨᱟ ᱞᱮᱫ ᱠᱚᱣᱟ᱾ ᱦᱳᱭ, ᱠᱟᱹᱴᱤᱡ᱾ ᱚᱱᱟ ᱪᱟᱨ ᱪᱟᱠᱟ ᱜᱟᱹᱰᱤ ᱨᱮᱠᱷᱟᱱ ᱫᱚ ᱦᱩᱱᱟᱹᱝ ᱜᱟᱱ ᱠᱚᱜᱼᱟ ᱯᱟᱪᱮ᱾ ᱛᱤᱥᱮᱢ ᱚᱰᱚᱠ ᱠᱮᱜᱼᱟ? ᱚᱰᱚᱠ ᱱᱟᱦᱟᱜ ᱵᱚ ᱪᱟᱨ ᱪᱟᱠᱟ ᱜᱟᱹᱰᱤ, ᱟᱹᱰᱤ ᱞᱚᱜᱚᱱ ᱜᱮ ᱱᱟᱦᱟᱜ ᱵᱚ ᱚᱰᱚᱠᱚᱜᱼᱟ ᱪᱟᱨ ᱪᱟᱠᱟ ᱜᱟᱹᱰᱤ᱾ ᱜᱟᱯᱟ ᱢᱮᱭᱟᱝ ᱠᱷᱟᱱ ᱜᱮ ᱚᱱᱟ ᱤᱱᱰᱤᱠᱟ ᱪᱮ ᱪᱮᱫ, ᱥᱯᱞᱮᱱᱰᱟᱨ, ᱪᱮᱫ ᱧᱩᱛᱩᱢ ᱯᱟᱹᱴᱤ ᱢᱮᱱᱟᱜᱼᱟ ᱪᱟᱨ ᱪᱟᱠᱟ ᱜᱟᱹᱰᱤ ᱨᱮᱱᱟᱜ? ᱜᱩᱭᱩᱝ ᱜᱟᱹᱰᱤ᱾ ᱜᱩᱭᱩᱝ ᱜᱟᱹᱰᱤ ᱟᱨ ᱚᱱᱟ ᱧᱩᱛᱩᱢ ᱠᱚ ᱵᱨᱟᱱᱰ ᱵᱨᱟᱱᱰᱟᱜ ᱪᱮᱫ ᱠᱚ ᱛᱟᱦᱮᱱ ᱫᱚ? ᱵᱨᱟᱱᱰᱟᱜ ᱢᱮᱱᱟᱜ ᱜᱮᱭᱟ, ᱩᱱᱟᱹᱜ ᱢᱟ ᱵᱟᱞᱟᱝ ᱵᱟᱰᱟᱭ ᱟᱠᱟᱫ᱾ ᱟᱫᱚ ᱟᱹᱜᱩ ᱦᱩᱭᱩᱜᱼᱟ ᱛᱚᱵᱮ ᱜᱟᱯᱟ ᱢᱮᱭᱟᱝ ᱵᱷᱤᱛᱟᱹᱨ ᱨᱮᱜᱮ ᱱᱟᱦᱟᱜ ᱪᱟᱨ ᱪᱟᱠᱟ ᱜᱟᱹᱰᱤ, ᱢᱮᱱᱫᱚ ᱯᱞᱟᱥᱴᱤᱠ ᱨᱮᱱᱟᱜ ᱵᱚᱫᱚᱞ ᱦᱟᱴ ᱨᱮ ᱧᱟᱢᱚᱜ ᱠᱟᱱᱟ 50 ᱴᱟᱠᱟ ᱵᱟᱞᱟ᱾ A few moments later. ᱟᱨ ᱛᱟᱵᱚᱱ ᱯᱩᱨᱟᱹᱯᱩᱨᱤ ᱯᱷᱟᱭᱱᱟᱞᱤ ᱚᱲᱟᱜ ᱥᱮᱴᱮᱨ ᱩᱛᱟᱹᱨ ᱦᱩᱭᱱᱟ, ᱢᱮᱱᱫᱚ ᱵᱮᱝᱜᱚᱞ ᱫᱤᱥᱚᱢ ᱯᱩᱨᱩᱞᱤᱭᱟᱹ ᱰᱤᱥᱴᱨᱤᱠᱴ ᱚᱡᱳᱫᱽᱫᱷᱟ ᱫᱤᱥᱚᱢ ᱠᱷᱚᱱᱟᱜ ᱱᱟᱦᱟᱜ᱾ ᱟᱨ ᱚᱡᱳᱫᱽᱫᱷᱟ ᱫᱤᱥᱚᱢ ᱫᱚ ᱱᱟᱦᱟᱜ ᱯᱷᱟᱥᱴ ᱴᱟᱭᱤᱢ ᱱᱟᱦᱟᱜ ᱤᱧ, ᱱᱚᱣᱟ ᱫᱷᱟᱣ ᱜᱮ ᱱᱟᱦᱟᱜ ᱤᱧᱟᱹᱜ ᱯᱨᱚᱛᱷᱚᱢ ᱥᱮᱱ ᱫᱚ᱾ ᱟᱫᱚ ᱟᱹᱰᱤ ᱵᱮᱥ ᱵᱩᱡᱷᱟᱹᱣᱮᱱᱟ ᱚᱡᱳᱫᱽᱫᱷᱟ ᱫᱤᱥᱚᱢ ᱨᱮ, ᱟᱨ ᱵᱚᱦᱩᱛ ᱯᱷᱮᱱ ᱯᱷᱚᱞᱳᱭᱤᱝ ᱠᱚ ᱛᱟᱦᱮᱸ ᱞᱮᱱᱟ, ᱵᱚᱦᱩᱛ ᱥᱟᱯᱳᱨᱴ, ᱟᱹᱰᱤ ᱠᱩᱥᱤᱧ ᱵᱩᱡᱷᱟᱹᱣ ᱠᱮᱜᱼᱟ ᱛᱟᱵᱚᱱ᱾ ᱟᱨ ᱟᱫᱚ ᱫᱩᱠ ᱨᱮᱱᱟᱜ ᱠᱟᱛᱷᱟ ᱫᱚ ᱱᱟᱦᱟᱜ ᱚᱱᱟ ᱠᱷᱮᱞᱳ ᱨᱮᱜᱮ ᱦᱟᱨᱟᱣ ᱦᱩᱭᱱᱟ, ᱟᱨ ᱟᱹᱰᱤ ᱵᱮᱰ ᱞᱟᱠ ᱜᱮ ᱱᱟᱦᱟᱜ ᱥᱤᱡᱮᱱ ᱢᱟ ᱪᱟᱹᱞᱩ ᱟᱠᱟᱱᱟ ᱛᱟᱞᱮ᱾ ᱡᱟᱣ ᱡᱟᱣ ᱥᱮᱨᱢᱟ ᱠᱷᱚᱱᱟᱜ ᱱᱚᱣᱟ ᱥᱮᱨᱢᱟ ᱥᱤᱡᱮᱱ ᱫᱚ ᱵᱚᱦᱩᱛ ᱵᱮᱰ ᱞᱟᱠ ᱜᱮ ᱪᱟᱹᱞᱩ ᱟᱠᱟᱱᱟ, ᱫᱤᱱ ᱜᱮ ᱦᱟᱨᱟᱣ ᱦᱩᱭᱩᱜ ᱠᱟᱱᱟ᱾ ᱟᱫᱚ ᱚᱠᱚᱭᱟᱜ ᱢᱮᱫ ᱱᱚᱡᱚᱨ ᱠᱚ ᱞᱟᱜᱟᱣᱮᱱᱟ ᱪᱮ ᱚᱠᱚᱭ ᱠᱚ ᱵᱷᱟᱹᱰᱩᱣ ᱟᱠᱟᱫ ᱞᱮᱭᱟ ᱮᱱᱛᱮ, ᱟᱹᱰᱤ ᱫᱩᱠ ᱵᱩᱡᱷᱟᱹᱜ ᱠᱟᱱᱟ᱾ ᱱᱮᱛᱟᱨᱟᱜ ᱫᱩᱱᱤᱭᱟᱹ ᱢᱟ ᱵᱟᱨ ᱯᱨᱚᱠᱟᱨ ᱫᱩᱱᱤᱭᱟᱹ ᱠᱟᱱᱟ, ᱪᱮᱛᱟᱱ ᱢᱚᱱᱮᱛᱮ ᱢᱤᱫ ᱦᱚᱲᱮ ᱵᱮᱥᱟᱢ ᱠᱷᱟᱱ ᱵᱷᱤᱛᱟᱹᱨ ᱢᱚᱱᱮ ᱛᱮᱫᱚᱭ ᱨᱟᱹᱜᱤᱭᱟᱢᱟ᱾ ᱟᱫᱚ ᱚᱱᱮ ᱚᱱᱠᱟ ᱠᱟᱛᱷᱟ ᱛᱟᱵᱚᱱ, ᱟᱹᱰᱤ ᱫᱩᱠ ᱥᱤᱱ ᱜᱮ ᱥᱮᱱᱚᱜ ᱠᱟᱱᱟ᱾ ᱟᱫᱚ ᱠᱩᱨᱩᱢᱩᱴᱩ ᱪᱷᱩᱴᱟᱹᱣ ᱜᱮ ᱢᱟᱨᱟᱝ ᱫᱟᱲᱮ᱾ ᱟᱫᱚ ᱠᱩᱨᱩᱢᱩᱴᱩ ᱪᱷᱩᱴᱟᱹᱣ ᱨᱮᱢᱟ ᱢᱮᱱᱟᱜ ᱞᱮᱜᱮ᱾ ᱟᱫᱚ ᱪᱟᱸᱫᱚ ᱵᱚᱸᱜᱟ ᱜᱮ ᱛᱤᱥ ᱱᱟᱦᱟᱜ ᱱᱚᱣᱟ ᱞᱩᱴᱩ ᱯᱩᱸᱰᱩ ᱫᱷᱩᱲᱤ ᱠᱷᱚᱱᱟᱜ ᱱᱚᱣᱟ ᱥᱚᱱᱟ ᱛᱷᱟᱹᱨᱤ ᱨᱮ ᱱᱟᱦᱟᱜ ᱥᱮᱯᱮᱧ ᱞᱮᱭᱟ, ᱮᱱᱛᱮ ᱚᱱᱟ ᱢᱟ ᱪᱟᱸᱫᱚ ᱵᱚᱸᱜᱟ ᱜᱮ ᱵᱟᱰᱟᱭᱟ᱾ ᱟᱫᱚ ᱪᱷᱩᱴᱟᱹᱣ ᱨᱮᱜᱮ, ᱠᱩᱨᱩᱢᱩᱴᱩ ᱪᱷᱩᱴᱟᱹᱣ ᱨᱮᱜᱮ ᱢᱮᱱᱟᱜ ᱞᱮᱜᱮᱭᱟ᱾ ᱟᱫᱚ ᱡᱟᱦᱟᱸ ᱵᱩᱡᱷᱟᱹᱜ ᱠᱟᱱᱟ ᱵᱷᱤᱛᱟᱹᱨ ᱵᱷᱤᱛᱟᱹᱨ ᱛᱮ ᱪᱮᱫ ᱠᱚᱲᱚᱱᱚᱲᱚ ᱠᱚ ᱯᱟᱪᱮᱫ ᱪᱟᱹᱞᱩ ᱟᱠᱟᱱᱟ, ᱮᱱᱛᱮ ᱚᱱᱟ ᱢᱟ ᱚᱱᱫᱷᱚ ᱵᱤᱥᱥᱟᱥ ᱞᱮᱠᱟ ᱥᱮᱱᱚᱜ ᱠᱟᱱᱟ, ᱚᱱᱟ ᱵᱟᱵᱚ ᱢᱮᱱ ᱫᱟᱲᱮᱭᱟᱜᱼᱟ᱾ ᱟᱫᱚ ᱴᱷᱤᱠ ᱜᱮᱭᱟ, ᱪᱷᱩᱴᱟᱹᱣ ᱨᱮ ᱢᱮᱱᱟᱜ ᱞᱮᱜᱮᱭᱟ᱾ ᱟᱨ ᱪᱮᱫ ᱪᱮᱠᱟᱜ ᱠᱟᱱᱟ ᱟᱨᱦᱚᱸ ᱱᱟᱦᱟᱜ ᱢᱮᱱᱟᱜ ᱜᱮᱭᱟ, ᱱᱮᱠᱥᱴ ᱢᱮᱪ ᱠᱚᱢᱟ ᱱᱤᱛᱚᱜ ᱢᱟ ᱠᱷᱮᱞ ᱥᱤᱡᱮᱱ ᱪᱟᱹᱞᱩ ᱟᱠᱟᱱ ᱜᱮᱭᱟ᱾ ᱟᱫᱚ ᱚᱱᱮ ᱚᱱᱠᱟ ᱚᱡᱳᱫᱽᱫᱷᱟ ᱫᱤᱥᱚᱢ ᱥᱮᱱ ᱦᱩᱭ ᱞᱮᱱᱟ, ᱟᱫᱚ ᱟᱹᱰᱤ ᱠᱩᱥᱤ ᱵᱩᱡᱷᱟᱹᱣᱮᱱᱟ᱾ ᱟᱫᱚ ᱯᱷᱟᱥᱴ ᱴᱟᱭᱤᱢ ᱥᱮᱱ ᱦᱩᱭ ᱟᱠᱟᱱᱟ, ᱟᱨᱦᱚᱸ ᱱᱚᱝᱠᱟ ᱜᱮ ᱱᱟᱦᱟᱜ ᱱᱮᱣᱛᱟ ᱜᱤᱨᱟᱹ ᱮᱱᱛᱮ ᱱᱟᱦᱟᱜ ᱧᱟᱢ ᱦᱩᱭᱩᱜ ᱠᱷᱟᱱ ᱱᱤᱦᱟᱹᱛᱤ ᱥᱮᱱ ᱦᱩᱭᱩᱜᱼᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱱᱚᱰᱮ ᱜᱮ ᱢᱩᱪᱟᱹᱫ ᱠᱟᱜ ᱠᱟᱱᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾